ᱡᱚᱦᱟᱨ ᱜᱮ᱾ ᱟᱹᱞᱤᱧ ᱫᱚ ᱢᱮᱱᱠᱷᱟᱱ ᱢᱩᱰᱟᱹ ᱠᱟᱹᱴᱷᱤ ᱞᱟᱹᱠᱷᱟᱹᱭ ᱦᱟᱸᱥᱫᱟᱜ ᱠᱟᱱᱟᱞᱤᱧ᱾ ᱟᱹᱞᱤᱧᱟᱜ 27 ᱛᱟᱹᱨᱤᱠᱷ ᱵᱷᱟᱸᱰᱟᱱ ᱵᱟᱯᱞᱟ ᱛᱟᱹᱞᱤᱧ ᱛᱟᱦᱮᱸ ᱠᱟᱱᱟ᱾ ᱵᱷᱟᱸᱰᱟᱱ ᱵᱟᱯᱞᱟ ᱨᱮ ᱟᱹᱞᱤᱧ ᱞᱤᱧ ᱪᱟᱞᱟᱣᱮᱱᱟ ᱡᱟᱱᱛᱮ ᱱᱟᱹᱭ ᱜᱷᱟᱴ᱾ ᱡᱟᱱᱛᱮ ᱱᱟᱹᱭ ᱜᱷᱟᱴ ᱞᱤᱧ ᱪᱟᱞᱟᱣᱮᱱ ᱠᱷᱟᱱ ᱢᱟᱨᱟᱝ ᱵᱩᱨᱩ ᱴᱷᱮᱱ ᱞᱤᱧ ᱥᱮᱴᱮᱨᱮᱱᱟ᱾ ᱢᱟᱨᱟᱝ ᱵᱩᱨᱩ ᱴᱷᱮᱱ ᱞᱤᱧ ᱥᱮᱴᱮᱨᱮᱱ ᱠᱷᱟᱱ ᱫᱚ ᱢᱟᱨᱟᱝ ᱵᱩᱨᱩ ᱫᱚᱠᱚ ᱪᱟᱹᱵᱷᱤ ᱟᱠᱟᱫ ᱞᱤᱧᱟ᱾ ᱢᱟᱨᱟᱝ ᱵᱩᱨᱩ ᱮᱱᱠᱷᱟᱱ ᱠᱚ ᱪᱟᱹᱵᱷᱤ ᱟᱠᱟᱫ ᱞᱤᱧᱟ, ᱮᱱᱠᱷᱟᱱ ᱚᱸᱰᱮ ᱪᱮᱫ ᱞᱤᱧ ᱪᱤᱠᱟᱹᱭᱟ? ᱱᱚᱣᱟ ᱫᱚ ᱦᱟᱱᱟ ᱡᱟᱱᱛᱮ ᱜᱷᱟᱴ ᱯᱟᱥᱴᱟ ᱨᱮᱱ ᱠᱟᱱᱟ ᱠᱚ ᱩᱱᱠᱩ ᱫᱚ, ᱦᱮᱸ ᱪᱮ? ᱟᱨ ᱱᱤᱛᱚᱜ ᱡᱟᱦᱟᱸ ᱞᱤᱧ ᱫᱮᱠᱷᱟᱣ ᱟᱵᱚᱱ ᱠᱟᱱᱟ, ᱱᱚᱣᱟ ᱫᱚ ᱱᱟᱦᱟᱜ ᱟᱵᱚ ᱡᱟᱱᱛᱮ ᱜᱷᱟᱴ ᱯᱟᱥᱴᱟ ᱨᱮᱱ ᱱᱟᱦᱟᱜ᱾ ᱮᱱᱠᱷᱟᱱ ᱱᱩᱠᱩ ᱡᱟᱦᱟᱸ ᱦᱚᱲ ᱠᱚ ᱫᱩᱲᱩᱵ ᱟᱠᱟᱱᱟ, ᱱᱩᱠᱩ ᱫᱚ ᱱᱟᱦᱟᱜ ᱛᱟᱵᱚ ᱟᱹᱰᱤ ᱫᱩᱠ ᱧᱚᱜ ᱨᱮᱜᱮ ᱢᱮᱱᱟᱜ ᱠᱚᱣᱟ᱾ ᱪᱮᱫᱟᱜ ᱥᱮ ᱢᱟᱨᱟᱝ ᱵᱩᱨᱩ ᱡᱟᱭᱜᱟ ᱡᱟᱦᱟᱸ ᱛᱟᱦᱮᱸ ᱠᱟᱱᱟ, ᱚᱸᱰᱮ ᱱᱟᱦᱟᱜ ᱟᱸᱡᱚᱢ ᱞᱮᱱᱠᱷᱟᱱ ᱦᱟᱦᱟᱲᱟ ᱨᱮᱭᱟᱜ ᱵᱮᱣᱨᱟ, ᱥᱟᱹᱨᱤ ᱛᱮᱜᱮ ᱵᱤᱪᱟᱹᱨ ᱟᱨ ᱦᱟᱦᱟᱲᱟ ᱨᱮᱭᱟᱜ ᱵᱮᱣᱨᱟ ᱜᱮ᱾ ᱢᱟᱹᱱᱢᱤ ᱵᱚᱱ ᱵᱚᱸᱜᱟ ᱛᱟᱞᱟ ᱞᱮᱱᱠᱷᱟᱱ ᱵᱷᱟᱸᱰᱟᱱ ᱩᱢ ᱟᱨ ᱵᱚᱸᱜᱟ ᱛᱟᱞᱟ ᱟᱠᱟᱱ ᱦᱚᱲ ᱠᱤᱱᱟᱜ ᱡᱟᱝ ᱵᱟᱦᱟ ᱜᱟᱝ ᱱᱟᱹᱭ ᱨᱮ ᱢᱟᱨᱟᱝ ᱵᱩᱨᱩᱣᱟᱜ ᱥᱟᱹᱠᱷᱤ ᱥᱚᱵᱷᱟ ᱠᱟᱛᱮ ᱵᱚᱱ ᱵᱚᱦᱮᱞ ᱚᱴᱚ ᱠᱟᱜ ᱥᱟᱶᱛᱮ ᱟᱵᱚ ᱦᱚᱸᱵᱚᱱ ᱛᱩᱯᱩ ᱯᱷᱟᱨᱪᱟ ᱦᱤᱡᱩᱜᱼᱟ᱾ ᱱᱚᱣᱟ ᱟᱵᱚᱣᱟᱜ ᱥᱟᱨᱱᱟ ᱥᱟᱶᱛᱟ ᱨᱮᱭᱟᱜ ᱟᱹᱨᱤᱪᱟᱹᱞᱤ ᱞᱮᱠᱟᱛᱮ ᱡᱩᱜᱽ ᱡᱩᱜᱽ ᱠᱷᱚᱱ ᱱᱤᱛᱚᱜ ᱦᱚᱸ ᱟᱵᱚ ᱛᱟᱞᱟ ᱨᱮᱵᱚᱱ ᱧᱮᱞ ᱟᱹᱜᱩᱭᱮᱫᱼᱟ᱾ ᱢᱮᱱᱠᱷᱟᱱ ᱦᱟᱦᱟᱲᱟ ᱨᱮᱭᱟᱜ ᱵᱮᱣᱨᱟ ᱫᱚ ᱱᱚᱣᱟ ᱠᱟᱱᱟ, ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮ ᱢᱮᱱᱟᱜ ᱟᱠᱟᱫ ᱡᱚᱛᱚ ᱠᱷᱚᱱ ᱢᱟᱨᱟᱝ ᱧᱩᱛᱩᱢᱟᱱ ᱡᱟᱝ ᱵᱟᱦᱟ ᱛᱩᱯᱩᱱᱟᱹᱭ ᱜᱷᱟᱴ, ᱡᱟᱦᱟᱸ ᱫᱚ ᱡᱟᱱᱛᱮ ᱜᱷᱟᱴ ᱢᱮᱱᱛᱮ ᱵᱚᱱ ᱵᱟᱰᱟᱭ ᱟᱹᱜᱩᱭᱮᱫᱼᱟ᱾ ᱡᱟᱱᱛᱮ ᱜᱷᱟᱴ ᱨᱮᱭᱟᱜ ᱢᱟᱨᱟᱝ ᱵᱩᱨᱩ ᱜᱚᱸᱥᱟᱲᱮ ᱨᱮᱭᱟᱜ ᱵᱚᱞᱚᱱ ᱫᱩᱣᱟᱹᱨ ᱥᱤᱞᱯᱤᱧ ᱠᱟᱯᱟᱴ ᱫᱚ ᱠᱩᱞᱩᱯ ᱴᱷᱟᱠᱮᱫ ᱟᱠᱟᱱᱟ, ᱡᱟᱦᱟᱸ ᱫᱟᱨᱟᱭ ᱛᱮ ᱥᱟᱺᱜᱤᱧ ᱥᱟᱺᱜᱤᱧ ᱠᱚᱨᱮ ᱠᱷᱚᱱ ᱡᱟᱝ ᱵᱟᱦᱟ ᱛᱩᱯᱩ ᱱᱟᱹᱯᱤᱛ ᱦᱮᱡ ᱟᱠᱟᱱ ᱚᱲᱟᱜ ᱦᱚᱲ ᱠᱚ ᱞᱟᱦᱟᱛᱮ ᱢᱟᱨᱟᱝ ᱵᱩᱨᱩ ᱜᱚᱸᱥᱟᱲᱮ ᱨᱮ ᱥᱩᱱᱩᱢ ᱥᱤᱸᱫᱩᱨ ᱟᱬᱜᱚ ᱠᱟᱛᱷᱟ, ᱢᱮᱱᱠᱷᱟᱱ ᱡᱟᱱᱛᱮ ᱜᱷᱟᱴ ᱨᱮᱭᱟᱜ ᱢᱟᱨᱟᱝ ᱵᱩᱨᱩ ᱜᱚᱸᱥᱟᱲᱮ ᱵᱚᱞᱚᱱ ᱫᱩᱣᱟᱹᱨ ᱠᱩᱞᱩᱯ ᱮᱥᱮᱫ ᱟᱠᱟᱱ ᱫᱤᱭᱟᱹᱛᱮ ᱦᱚᱲ ᱦᱚᱯᱚᱱ ᱠᱚ ᱟᱹᱰᱤ ᱞᱮᱠᱟᱱᱟᱜ ᱵᱚᱸᱜᱟ ᱵᱩᱨᱩ ᱠᱟᱹᱢᱤᱦᱚᱨᱟ ᱨᱮ ᱮᱴᱠᱮᱴᱚᱬᱮ ᱥᱟᱢᱟᱝ ᱦᱩᱭ ᱟᱠᱚ ᱠᱟᱱᱟ᱾ ᱢᱟᱨᱟᱝ ᱵᱩᱨᱩ ᱜᱚᱸᱥᱟᱲᱮ ᱠᱩᱞᱩᱯ ᱮᱥᱮᱫ ᱠᱟᱛᱷᱟ ᱵᱟᱵᱚᱫ ᱛᱮ ᱜᱷᱟᱴ ᱯᱟᱨᱜᱟᱱᱟ ᱵᱟᱵᱟ ᱛᱤᱠᱤᱱ ᱴᱷᱮᱱ ᱦᱚᱸ ᱵᱟᱹᱲᱛᱤ ᱡᱟᱦᱟᱱᱟᱜ ᱵᱟᱰᱟᱭ ᱵᱟᱹᱱᱩᱜᱼᱟ ᱢᱮᱱᱛᱮ ᱵᱟᱰᱟᱭ ᱟᱠᱟᱱᱟ᱾ ᱟᱰᱮᱯᱟᱥᱮ ᱥᱩᱨ ᱠᱚᱨᱮ ᱟᱵᱚᱨᱤᱱ ᱦᱚᱲ ᱠᱚ ᱠᱩᱞᱤ ᱛᱚᱞᱟᱥ ᱵᱮᱲᱟ ᱨᱮ ᱞᱟᱹᱭ ᱠᱮᱜᱼᱟ ᱠᱚ ᱵᱟᱝᱢᱟ ᱟᱥᱮᱠᱟ ᱨᱤᱱ ᱜᱚᱢᱠᱮ ᱠᱚ ᱦᱮᱡ ᱞᱮᱱᱟ ᱟᱨ ᱢᱟᱨᱟᱝ ᱵᱩᱨᱩ ᱜᱚᱸᱥᱟᱲᱮ ᱥᱤᱞᱯᱤᱧ ᱫᱩᱣᱟᱹᱨ ᱫᱚ ᱪᱟᱹᱵᱤ ᱠᱟᱛᱮ ᱠᱚ ᱪᱟᱞᱟᱣ ᱮᱱᱟ᱾ ᱩᱱᱠᱩ ᱟᱥᱮᱠᱟ ᱨᱤᱱ ᱜᱚᱢᱠᱮ ᱜᱮ ᱡᱟᱱᱛᱮ ᱛᱩᱯᱩᱱᱟᱹᱭ ᱜᱷᱟᱴ ᱢᱟᱨᱟᱝ ᱵᱩᱨᱩ ᱜᱚᱸᱥᱟᱲᱮ ᱫᱚᱠᱚ ᱠᱩᱞᱩᱯ ᱦᱚᱴᱚ ᱟᱠᱟᱜᱼᱟ᱾ ᱟᱫᱚ ᱛᱩᱯᱩᱱᱟᱹᱭ ᱜᱷᱟᱴ ᱛᱮ ᱡᱟᱝ ᱵᱟᱦᱟ ᱛᱩᱯᱩ ᱱᱟᱹᱯᱤᱛ ᱠᱚ ᱦᱮᱡ ᱟᱠᱟᱱ ᱜᱩᱨ ᱟᱠᱟᱱ ᱜᱷᱟᱨᱚᱸᱡᱤᱭᱟᱹ ᱟᱨ ᱟᱹᱛᱩ ᱢᱟᱹᱡᱷᱤ ᱢᱚᱬᱮ ᱦᱚᱲ ᱠᱚ ᱱᱚᱣᱟ ᱠᱟᱛᱷᱟ ᱠᱚ ᱢᱮᱱ ᱚᱪᱚ ᱟᱠᱟᱜᱼᱟ ᱵᱟᱝᱢᱟ ᱢᱟᱨᱟᱝ ᱵᱩᱨᱩ ᱜᱚᱸᱥᱟᱲᱮ ᱫᱚ ᱛᱤᱱᱟᱹᱝ ᱫᱤᱱ ᱦᱟᱹᱵᱤᱡ ᱱᱚᱝᱠᱟ ᱥᱤᱧ ᱜᱮ ᱛᱟᱦᱮᱱᱟ? ᱟᱨ ᱥᱤᱧ ᱠᱩᱞᱩᱵ ᱜᱮ ᱛᱟᱦᱮᱱ ᱠᱷᱟᱱ ᱪᱮᱫᱟᱜ, ᱪᱮᱫ ᱠᱟᱨᱚᱱ ᱫᱟᱨᱟᱭ ᱛᱮ ᱢᱟᱨᱟᱝ ᱵᱩᱨᱩ ᱜᱚᱸᱥᱟᱲᱮ ᱫᱚ ᱥᱤᱧ ᱛᱟᱦᱮᱸ ᱠᱚᱜ ᱠᱟᱱᱟ ᱢᱮᱱᱛᱮ ᱟᱥᱮᱠᱟ ᱛᱟᱞᱟᱨᱮ ᱠᱩᱠᱞᱤ ᱠᱚ ᱥᱟᱢᱟᱝ ᱟᱠᱟᱫᱼᱟ ᱡᱟᱝ ᱵᱟᱦᱟ ᱛᱩᱯᱩ ᱱᱟᱹᱯᱤᱛ ᱦᱮᱡ ᱥᱮᱴᱮᱨ ᱟᱠᱟᱱ ᱜᱟᱨᱚᱡᱤᱭᱟᱹ ᱠᱚ᱾ ᱡᱚᱦᱟᱨ ᱜᱮ, ᱟᱹᱞᱤᱧ ᱫᱚ ᱢᱮᱱᱠᱷᱟᱱ ᱢᱩᱰᱟᱹ ᱠᱟᱹᱴᱷᱤ ᱞᱟᱹᱠᱷᱟᱹᱭ ᱦᱟᱸᱥᱫᱟᱜ ᱠᱟᱱᱟᱞᱤᱧ᱾ ᱟᱹᱞᱤᱧᱟᱜ 27 ᱛᱟᱹᱨᱤᱠᱷ ᱵᱷᱟᱸᱰᱟᱱ ᱵᱟᱯᱞᱟ ᱛᱟᱹᱞᱤᱧ ᱛᱟᱦᱮᱸ ᱠᱟᱱᱟ᱾ ᱵᱷᱟᱸᱰᱟᱱ ᱵᱟᱯᱞᱟ ᱨᱮ ᱟᱹᱞᱤᱧ ᱞᱤᱧ ᱪᱟᱞᱟᱣᱮᱱᱟ ᱡᱟᱱᱛᱮ ᱱᱟᱹᱭ ᱜᱷᱟᱴ᱾ ᱡᱟᱱᱛᱮ ᱱᱟᱹᱭ ᱜᱷᱟᱴ ᱞᱤᱧ ᱪᱟᱞᱟᱣᱮᱱ ᱠᱷᱟᱱ ᱢᱟᱨᱟᱝ ᱵᱩᱨᱩ ᱴᱷᱮᱱ ᱞᱤᱧ ᱥᱮᱴᱮᱨᱮᱱᱟ᱾ ᱢᱟᱨᱟᱝ ᱵᱩᱨᱩ ᱴᱷᱮᱱ ᱞᱤᱧ ᱥᱮᱴᱮᱨᱮᱱ ᱠᱷᱟᱱ ᱫᱚ ᱢᱟᱨᱟᱝ ᱵᱩᱨᱩ ᱫᱚᱠᱚ ᱪᱟᱹᱵᱷᱤ ᱟᱠᱟᱫ ᱞᱤᱧᱟ᱾ ᱢᱟᱨᱟᱝ ᱵᱩᱨᱩ ᱮᱱᱠᱷᱟᱱ ᱠᱚ ᱪᱟᱹᱵᱷᱤ ᱟᱠᱟᱫ ᱞᱤᱧᱟ, ᱮᱱᱠᱷᱟᱱ ᱚᱸᱰᱮ ᱪᱮᱫ ᱞᱤᱧ ᱪᱤᱠᱟᱹᱭᱟ? ᱚᱸᱰᱮ ᱠᱷᱚᱱ ᱜᱮ ᱡᱟᱱᱛᱮ ᱦᱚᱲ ᱞᱤᱧ ᱠᱩᱞᱤᱭᱮᱫ ᱠᱚᱣᱟ ᱫᱚ, ᱢᱟᱨᱟᱝ ᱵᱩᱨᱩ ᱚᱠᱚᱭ ᱪᱟᱹᱵᱷᱤ ᱠᱮᱫᱮᱭᱟ? ᱵᱟᱝᱟ, ᱩᱱᱠᱩ ᱠᱚ ᱢᱮᱱᱮᱫᱼᱟ ᱫᱚ ᱟᱞᱮ ᱦᱚᱸ ᱩᱱᱟᱹᱜ ᱫᱚ ᱵᱟᱞᱮ ᱵᱟᱰᱟᱭ ᱟᱠᱟᱫᱼᱟ, ᱢᱮᱱᱠᱷᱟᱱ ᱟᱥᱮᱠᱟ ᱯᱟᱹᱴᱤ ᱠᱚ ᱦᱮᱡ ᱞᱮᱱᱟ, ᱩᱱᱠᱩ ᱜᱮ ᱡᱟ ᱦᱚᱸᱠᱚ ᱪᱟᱹᱵᱷᱤ ᱟᱠᱟᱫ ᱜᱮᱭᱟ᱾ ᱱᱚᱣᱟ ᱢᱟ ᱱᱤᱛ ᱨᱮᱱᱟᱝ ᱤᱭᱟᱹ ᱠᱚᱢᱟ ᱵᱟᱝ ᱠᱟᱱᱟ, ᱱᱚᱣᱟ ᱢᱟ ᱥᱮᱫᱟᱭ ᱟᱹᱜᱤᱞ ᱦᱟᱯᱲᱟᱢ ᱠᱚᱨᱮ ᱠᱷᱚᱱ ᱢᱮᱱᱟᱜᱼᱟ᱾ ᱢᱟᱨᱟᱝ ᱵᱩᱨᱩ ᱴᱷᱮᱱ ᱢᱟ ᱪᱟᱹᱵᱷᱤ ᱜᱮ ᱵᱟᱹᱱᱩᱜ ᱟᱱᱟ᱾ ᱱᱚᱣᱟ ᱯᱟᱦᱴᱟ ᱨᱮᱢᱟ ᱠᱚ ᱤᱭᱟᱹ ᱟᱠᱟᱫᱼᱟ ᱠᱚ, ᱪᱟᱹᱵᱷᱤ ᱞᱟᱜᱟᱣ ᱟᱠᱟᱱᱟ᱾ ᱟᱪᱪᱷᱟ, ᱦᱟᱱᱟ ᱯᱟᱦᱴᱟ ᱠᱷᱟᱱ ᱪᱮᱫ ᱞᱮᱠᱟᱨᱮ ᱠᱷᱩᱞᱟᱹ ᱜᱮᱭᱟ? ᱚᱱᱟ ᱠᱟᱛᱷᱟ ᱠᱚᱜᱮ ᱠᱟᱹᱴᱤᱡ ᱟᱹᱞᱤᱧ ᱫᱚ ᱠᱷᱚᱡᱚᱜ ᱠᱟᱱᱟᱞᱤᱧ, ᱤᱱᱟᱹᱜᱮ ᱦᱟᱸᱜ᱾ ᱠᱟᱛᱷᱟ ᱠᱚᱫᱚ ᱱᱚᱰᱮ ᱜᱮ ᱞᱤᱧ ᱢᱩᱪᱟᱹᱫ ᱠᱮᱫ᱾ ᱡᱚᱦᱟᱨ ᱜᱮ ᱛᱚᱵᱮ ᱠᱷᱟᱱ ᱫᱚ᱾ ᱡᱚᱦᱟᱨ ᱜᱮ᱾ ᱟᱹᱞᱤᱧ ᱜᱮ ᱵᱟᱨᱦᱟᱡᱟᱝ ᱢᱟᱹᱡᱷᱤ ᱵᱟᱵᱟ ᱢᱟᱱ ᱡᱚᱫᱩᱱᱟᱛᱷ ᱢᱩᱨᱢᱩ᱾ ᱟᱫᱚ ᱟᱞᱮᱨᱮᱱ ᱯᱚᱨᱡᱟ ᱠᱚᱣᱟᱜ ᱫᱩᱠ ᱨᱟᱲᱟ ᱠᱷᱟᱹᱛᱤᱨ ᱜᱮ ᱱᱟᱦᱟᱜ ᱱᱟᱹᱭ ᱜᱷᱟᱴ ᱠᱚ ᱪᱟᱞᱟᱣ ᱞᱮᱱᱟ ᱦᱚᱞᱟ᱾ ᱟᱫᱚ ᱚᱸᱰᱮ ᱡᱮᱢᱚᱱ ᱥᱮᱱ ᱠᱟᱛᱮ ᱠᱚ ᱧᱮᱞ ᱠᱮᱜᱼᱟ, ᱡᱮᱢᱚᱱ ᱚᱱᱟ ᱪᱟᱹᱵᱷᱤ ᱟᱠᱟᱱᱟ ᱢᱟᱨᱟᱝ ᱵᱩᱨᱩ ᱴᱷᱮᱱ ᱱᱟᱦᱟᱜ᱾ ᱟᱫᱚ ᱪᱮᱫ ᱠᱷᱟᱹᱛᱤᱨ ᱪᱟᱹᱵᱷᱤ ᱟᱠᱟᱱᱟ, ᱪᱮᱫ ᱠᱷᱟᱹᱛᱤᱨ ᱛᱮ ᱵᱟᱝᱟ, ᱚᱱᱟ ᱢᱟ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱟᱫᱚ ᱦᱮᱡ ᱠᱟᱛᱮ ᱩᱱᱠᱩ ᱡᱟᱦᱟᱸ ᱱᱟᱦᱟᱜ ᱯᱚᱨᱡᱟ ᱠᱚᱞᱤᱧ ᱵᱷᱮᱡᱟ ᱞᱮᱫ ᱠᱚᱣᱟ, ᱩᱱᱠᱩ ᱠᱚ ᱞᱟᱹᱭᱮᱜᱼᱟ, ᱵᱟᱝᱟ, ᱢᱟᱨᱟᱝ ᱵᱩᱨᱩ ᱜᱟᱲ ᱫᱚ ᱪᱟᱹᱵᱷᱤ ᱟᱠᱟᱱᱟ᱾ ᱟᱨ ᱵᱟᱦᱨᱮ ᱠᱷᱚᱱ ᱜᱮ ᱡᱟᱦᱟᱸ ᱟᱞᱮ ᱵᱚᱸᱜᱟ ᱵᱩᱨᱩ ᱨᱮᱭᱟᱜ ᱠᱟᱛᱷᱟ, ᱚᱱᱟ ᱫᱚ ᱵᱟᱦᱨᱮ ᱠᱷᱚᱱ ᱜᱮ ᱛᱩᱞᱟᱹᱣ ᱠᱟᱛᱮ, ᱛᱩᱯᱩ ᱯᱷᱟᱨᱪᱟ ᱠᱟᱛᱮ ᱜᱮᱞᱮ ᱦᱮᱡ ᱮᱱᱟ᱾ ᱟᱫᱚ ᱛᱤᱱᱟᱹᱜ ᱫᱤᱱ ᱱᱚᱝᱠᱟ ᱪᱟᱹᱵᱷᱤ ᱠᱚᱜᱼᱟ ᱪᱮ ᱱᱚᱣᱟ ᱫᱚ ᱡᱟᱡᱩᱜᱽ ᱱᱚᱝᱠᱟ ᱪᱟᱹᱵᱷᱤ ᱥᱟᱹᱨᱤ ᱜᱮ ᱛᱟᱦᱮᱸ ᱠᱚᱜᱼᱟ, ᱚᱱᱟ ᱠᱟᱛᱷᱟ ᱜᱮ ᱱᱟᱥᱮᱱᱟᱜ ᱦᱩᱱᱟᱹᱝ ᱵᱚ ᱛᱩᱞᱟᱹ ᱯᱟᱹᱭᱞᱟᱹ ᱧᱚᱜᱟ᱾ ᱚᱱᱟ ᱫᱚ ᱟᱫᱚ ᱱᱤᱛᱚᱜ ᱟᱥᱟᱢᱤ ᱵᱚ ᱠᱩᱞᱤ ᱧᱚᱜᱮᱭᱟ, ᱥᱟᱹᱨᱤ ᱪᱮ ᱠᱷᱟᱹᱞᱤ ᱚᱱᱟ ᱪᱟᱹᱵᱷᱤ ᱟᱠᱟᱱᱟ ᱪᱮ ᱵᱟᱝᱟ, ᱩᱱᱤ ᱵᱚ ᱠᱩᱞᱤ ᱛᱚᱞᱟᱥ ᱧᱚᱜᱮᱭᱟ᱾ ᱟᱥᱟᱢᱤ ᱠᱚ ᱞᱟᱹᱭ ᱵᱤᱱ᱾ ᱡᱚᱦᱟᱨ ᱜᱮ᱾ ᱟᱹᱞᱤᱧ ᱵᱟᱨᱦᱟᱡᱟ ᱨᱤᱱᱤᱡ ᱵᱷᱟᱸᱰᱟᱱ ᱚᱲᱟᱜ ᱨᱤᱱᱤᱡ ᱢᱮᱨᱟ ᱜᱟᱨᱰᱤᱭᱟᱱ ᱠᱟᱱᱟᱞᱤᱧ᱾ ᱧᱩᱛᱩᱢ ᱛᱤᱧ ᱪᱟᱸᱫᱳᱨᱟᱢ ᱢᱟᱨᱟᱱᱰᱤ᱾ ᱫᱚ ᱪᱟᱞᱟᱣᱮᱱᱟᱞᱮ ᱱᱚᱝᱠᱟ ᱜᱮ ᱢᱚᱬᱮ ᱦᱚᱲ ᱦᱟᱱᱛᱮ ᱵᱷᱟᱹᱨᱭᱟᱹᱜᱚᱜ ᱦᱟᱱᱛᱮ᱾ ᱫᱚ ᱥᱮᱱ ᱮᱱᱟᱞᱮ ᱚᱸᱰᱮ ᱢᱟᱨᱟᱝ ᱵᱩᱨᱩ ᱴᱷᱮᱱ ᱞᱮ ᱫᱚᱨᱥᱚᱱᱚᱜ ᱡᱚᱦᱚᱜ ᱢᱟᱨᱟᱝ ᱵᱩᱨᱩ ᱫᱩᱣᱟᱹᱨ ᱫᱚ ᱪᱟᱹᱵᱷᱤ ᱟᱠᱟᱱᱟ᱾ ᱟᱫᱚ ᱱᱚᱣᱟ ᱪᱟᱹᱵᱷᱤ ᱫᱚ ᱫᱤᱱ ᱜᱮ ᱱᱚᱝᱠᱟ ᱜᱮ ᱪᱟᱹᱵᱷᱤ ᱜᱮ ᱛᱟᱦᱮᱱᱟ ᱪᱮ ᱠᱷᱩᱞᱟᱹᱭᱟᱯᱮ? ᱟᱫᱚ ᱱᱚᱣᱟ ᱠᱚ ᱟᱞᱮ ᱠᱟᱹᱴᱤᱡ ᱛᱩᱞᱟᱹ ᱢᱟᱢᱞᱟ ᱧᱚᱜ ᱟᱞᱮ ᱠᱷᱟᱱ ᱯᱮ ᱟᱹᱰᱤ ᱞᱮ ᱠᱩᱥᱤᱜᱼᱟ᱾ ᱡᱟᱦᱟᱱᱟᱜ ᱢᱟᱨᱟᱝ ᱵᱩᱨᱩ ᱛᱷᱟᱱ ᱢᱮᱱᱟᱜᱼᱟ, ᱡᱟᱦᱟᱸ ᱢᱟᱨᱟᱝ ᱵᱩᱨᱩ ᱛᱷᱟᱱ ᱢᱮᱱᱟᱜᱼᱟ, ᱚᱸᱰᱮ ᱫᱚ ᱯᱩᱨᱟᱹ ᱠᱚ ᱞᱚᱠ ᱟᱠᱟᱫᱼᱟ ᱱᱟᱦᱟᱜ, ᱦᱮᱸ ᱪᱮ? ᱟᱪᱪᱷᱟ, ᱤᱧ ᱪᱟᱞᱟᱜ ᱠᱟᱱᱟ ᱚᱸᱰᱮ᱾ ᱡᱟᱦᱟᱸᱭ ᱪᱟᱹᱵᱤ ᱠᱟᱱ ᱚᱸᱰᱮ ᱜᱮ᱾ ᱚᱠᱟ ᱴᱷᱮᱱ? ᱩᱥᱟᱹᱨᱟ? ᱫᱮᱞᱟ, ᱱᱤᱛᱚᱜ ᱫᱚ ᱟᱹᱛᱩ ᱯᱮ, ᱫᱮᱞᱟ᱾ ᱫᱤᱥᱚᱢ ᱦᱚᱲ ᱠᱚ, ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱲᱟᱭ ᱦᱚᱪᱚᱭᱮᱫ ᱯᱮᱭᱟ ᱡᱮ ᱱᱚᱜᱼᱚᱭ ᱛᱮᱦᱮᱧᱟᱜ ᱡᱟᱱᱛᱮ ᱜᱷᱟᱴ ᱞᱮ ᱦᱮᱡ ᱞᱮᱱᱟ ᱛᱟᱦᱮᱸ ᱫᱚ, ᱟᱨ ᱛᱮᱦᱮᱧ ᱫᱚ ᱱᱚᱣᱟ ᱡᱟᱱᱛᱮ ᱜᱷᱟᱴ ᱨᱮᱭᱟᱜ ᱡᱟᱦᱟᱸ ᱢᱟᱨᱟᱝ ᱵᱩᱨᱩ ᱛᱷᱟᱱ ᱢᱮᱱᱟᱜᱼᱟ, ᱦᱳᱭ᱾ ᱡᱟᱦᱟᱸ ᱯᱷᱳᱴᱳ ᱠᱚ, ᱡᱟᱦᱟᱱᱟᱜ ᱢᱟᱨᱟᱝ ᱵᱩᱨᱩ ᱛᱷᱟᱱ ᱢᱮᱱᱟᱜᱼᱟ, ᱡᱟᱦᱟᱸ ᱢᱟᱨᱟᱝ ᱵᱩᱨᱩ ᱛᱷᱟᱱ ᱢᱮᱱᱟᱜᱼᱟ, ᱚᱸᱰᱮ ᱫᱚ ᱯᱩᱨᱟᱹ ᱠᱚ ᱞᱚᱠ ᱟᱠᱟᱫᱼᱟ ᱱᱟᱦᱟᱜ, ᱦᱮᱸ ᱪᱮ? ᱟᱫᱚ ᱚᱱᱟᱜᱮ ᱱᱟᱦᱟᱜ ᱪᱮᱫ ᱞᱮᱠᱟ ᱮᱠᱥᱚᱱ ᱵᱚ ᱤᱫᱤᱭᱟ, ᱚᱱᱟ ᱢᱟ ᱡᱚᱛᱚ ᱦᱚᱲᱟᱜ ᱠᱟᱱᱟ᱾